ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱱᱤᱛᱟᱜ ᱠᱷᱚᱵᱚᱨ ᱨᱮᱱᱟᱜ ᱦᱮᱰᱞᱟᱭᱤᱱ ᱫᱚ ᱦᱩᱭᱩᱜ ᱠᱟᱱᱟ, ᱨᱚᱦᱚᱲ ᱦᱟᱹᱠᱩ ᱠᱤᱨᱤᱧ ᱟᱹᱠᱷᱨᱤᱧ ᱠᱟᱛᱮ ᱟᱯᱟᱥᱩᱞᱚᱜ ᱯᱚᱱᱛᱷᱟᱭ ᱟᱯᱱᱟᱨ ᱟᱠᱟᱫᱟ ᱢᱤᱫ ᱜᱚᱢᱠᱮ ᱯᱚᱥᱪᱤᱢ ᱢᱮᱫᱤᱱᱤᱯᱩᱨ ᱡᱮᱞᱟ ᱨᱳᱰ ᱪᱚᱱᱫᱨᱚᱠᱳᱱᱟ ᱦᱟᱹᱴᱤᱭᱟᱹ ᱨᱮ᱾ ᱯᱟᱹᱨᱥᱤ ᱡᱤᱛᱠᱟᱹᱨ ᱢᱟᱦᱟ ᱨᱮ ᱞᱟᱥᱮᱨ ᱦᱟᱛᱟᱝᱟᱱ ᱠᱚᱣᱟᱜ ᱫᱟᱢᱟᱱ ᱠᱟᱛᱷᱟ᱾ 22 ᱰᱤᱥᱮᱢᱵᱚᱨ ᱱᱟᱜᱟᱢᱟᱱ ᱫᱤᱱ ᱫᱚᱠᱠᱷᱤᱱ ᱵᱚᱝᱜᱚ ᱨᱮᱱᱟᱜ ᱟᱭᱢᱟ ᱴᱚᱴᱷᱟ ᱠᱚᱨᱮ ᱜᱮ ᱢᱟᱱᱟᱣ ᱵᱟᱛᱟᱣ ᱦᱩᱭᱮᱱᱟ᱾ ᱥᱟᱱᱟᱢ ᱚᱠᱛᱚ ᱩᱛᱩ ᱠᱟᱛᱮᱢ ᱞᱟᱹᱭ, ᱨᱟᱯᱟᱜ ᱨᱤᱫ ᱠᱟᱛᱮᱢ ᱞᱟᱹᱭ, ᱟᱨ ᱡᱟᱦᱟᱱᱟᱜ ᱥᱟᱞᱟᱜ ᱢᱮᱥᱟ ᱥᱮᱱᱟᱜ ᱩᱛᱩ ᱠᱟᱛᱮᱢ ᱞᱟᱹᱭ, ᱡᱚᱢ ᱡᱚᱝ ᱫᱚ ᱟᱹᱰᱤ ᱥᱤᱵᱤᱞ ᱥᱚᱲᱚᱢ ᱜᱮ ᱵᱩᱡᱷᱟᱹᱜᱼᱟ᱾ ᱩᱛᱩ ᱡᱩᱫᱤ ᱱᱟᱯᱟᱭ ᱥᱟᱺᱦᱤᱡ ᱨᱚᱵᱚᱡ ᱨᱚᱵᱚᱡ ᱨᱟᱥᱮ ᱡᱩᱛ ᱥᱟᱺᱦᱤᱡ ᱮᱢ ᱤᱥᱤᱱ ᱫᱟᱲᱮᱭᱟᱠᱚᱣᱟ, ᱮᱱᱠᱷᱟᱱ ᱫᱚᱢ ᱞᱟᱹᱭᱟ, "ᱟᱨᱦᱚᱸᱧ ᱡᱚᱢᱟ, ᱟᱨᱦᱚᱸᱧ ᱡᱚᱢᱟ ᱨᱚᱦᱚᱲ ᱦᱟᱹᱠᱩ ᱩᱛᱩ᱾" ᱯᱚᱥᱪᱤᱢ ᱢᱮᱫᱤᱱᱤᱯᱩᱨ ᱡᱮᱞᱟ ᱨᱮᱭᱟᱜ ᱨᱳᱰ ᱪᱚᱱᱫᱨᱚᱠᱳᱱᱟ ᱦᱟᱹᱴᱤᱭᱟᱹ ᱨᱮ ᱨᱚᱦᱚᱲ ᱦᱟᱹᱠᱩ ᱦᱟᱴ᱾ ᱠᱷᱩᱪᱨᱟᱹ ᱯᱟᱭᱠᱟᱨᱤ ᱡᱚᱛᱚᱢ ᱞᱮᱠᱟᱜᱮ ᱨᱚᱦᱚᱲ ᱦᱟᱹᱠᱩ ᱠᱚ ᱠᱤᱨᱤᱧ ᱟᱹᱠᱷᱨᱤᱧᱚᱜ ᱠᱟᱱᱟ᱾ ᱚᱠᱚᱭ ᱚᱠᱟ ᱞᱮᱠᱟ ᱠᱚᱢ ᱠᱩᱥᱤᱭᱟᱠᱚᱣᱟ, ᱢᱚᱱᱮ ᱠᱩᱥᱤ ᱵᱟᱪᱷᱟᱣ ᱠᱟᱛᱮᱫ ᱠᱤᱨᱤᱧ ᱫᱟᱲᱮᱭᱟᱠᱚᱣᱟᱢ ᱚᱱᱠᱟᱱ ᱠᱚᱜᱮ᱾ ᱚᱱᱟ ᱦᱟᱹᱴᱤᱭᱟᱹ ᱨᱮᱜᱮ ᱟᱞᱮ ᱯᱚᱥᱪᱤᱢ ᱢᱮᱫᱤᱱᱤᱯᱩᱨ ᱡᱮᱞᱟ ᱥᱟᱨ ᱥᱟᱹᱜᱩᱱ ᱴᱤᱵᱷᱤ ᱨᱤᱱᱤᱡ ᱠᱷᱚᱵᱚᱨᱤᱭᱟᱹ ᱥᱮᱱ ᱠᱟᱛᱮᱫ ᱚᱱᱟ ᱵᱚᱨᱜᱚᱱ ᱥᱮ ᱠᱷᱚᱵᱚᱨ ᱜᱮᱭ ᱛᱚᱞᱟᱥ ᱟᱹᱜᱩ ᱟᱠᱟᱫ ᱵᱚᱱᱟ᱾ ᱞᱟᱹᱭᱟᱠᱚ, ᱠᱟᱹᱢᱤ ᱫᱚ ᱚᱠᱟ ᱦᱚᱸ ᱵᱟᱝ ᱦᱩᱰᱤᱧᱟ᱾ ᱠᱤᱨᱤᱧ ᱟᱹᱠᱷᱨᱤᱧ ᱵᱮᱯᱟᱨ ᱵᱟᱹᱱᱤᱡ ᱮᱢ ᱜᱟᱱ ᱞᱮᱠᱷᱟᱱ ᱠᱟᱹᱣᱰᱤ ᱟᱨᱡᱟᱣ ᱠᱟᱛᱮ ᱱᱟᱯᱟᱭ ᱛᱮᱜᱮ ᱟᱹᱥᱩᱞᱚᱜ ᱜᱟᱱᱚᱜᱼᱟ᱾ ᱚᱱᱟ ᱦᱟᱹᱴᱤᱭᱟᱹ ᱨᱮᱜᱮ ᱚᱱᱟ ᱫᱟᱨᱣᱟ ᱨᱤᱱᱤᱡ ᱜᱮ ᱵᱟᱵᱟ ᱦᱚᱲ ᱢᱤᱫ ᱜᱚᱢᱠᱮ ᱟᱹᱥᱩᱞ ᱯᱚᱱᱛᱷᱟ ᱞᱮᱠᱟᱛᱮ ᱨᱚᱦᱚᱲ ᱦᱟᱹᱠᱩ ᱠᱤᱨᱤᱧ ᱟᱹᱠᱷᱨᱤᱧ ᱠᱟᱹᱢᱤ ᱨᱮ ᱤᱥᱤ ᱥᱮᱨᱢᱟ ᱞᱮᱠᱟ ᱡᱚᱦᱚᱲ ᱢᱮᱱᱟᱭᱟ᱾ ᱞᱟᱦᱟ ᱫᱚ ᱨᱚᱦᱚᱲ ᱦᱟᱹᱠᱩ ᱦᱟᱛᱟᱣ ᱠᱟᱛᱮ ᱥᱟᱱᱛᱟᱲ ᱟᱹᱛᱩ ᱟᱹᱛᱩ ᱟᱥᱮᱱ ᱟᱹᱪᱩᱨ ᱠᱟᱛᱮ ᱟᱹᱠᱷᱨᱤᱧ ᱨᱮᱯᱮᱭᱮᱫ ᱠᱚ ᱛᱟᱦᱮᱸᱫ᱾ ᱫᱮᱞᱟ ᱮᱱᱠᱷᱟᱱ ᱱᱤᱛᱚᱜ ᱯᱟᱭᱠᱟᱨᱤ ᱟᱹᱠᱷᱨᱤᱧ ᱠᱚ ᱟᱨ ᱩᱱᱤ ᱜᱚᱢᱠᱮ ᱨᱚᱦᱚᱲ ᱦᱟᱹᱠᱩ ᱠᱤᱨᱤᱧ ᱟᱹᱠᱷᱨᱤᱧ ᱥᱟᱛᱟᱢ ᱤᱫᱤ ᱠᱟᱛᱮ ᱪᱮᱫ ᱠᱚ ᱞᱟᱹᱭ ᱟᱠᱟᱫᱟ, ᱚᱱᱟ ᱜᱮᱵᱚᱱ ᱧᱮᱞ ᱜᱚᱫ ᱟᱸᱡᱚᱢ ᱜᱚᱫ ᱞᱮᱜᱮ᱾ ᱯᱚᱥᱪᱤᱢ ᱢᱮᱫᱤᱱᱤᱯᱩᱨ ᱨᱳᱰ ᱪᱚᱱᱫᱨᱚᱠᱳᱱᱟ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ᱾ ᱱᱚᱜᱼᱚᱭ ᱱᱚᱰᱮ ᱢᱤᱫᱴᱤᱡ ᱜᱚᱢᱠᱮ ᱵᱚᱱ ᱧᱮᱞ ᱧᱟᱢᱮ ᱠᱟᱱᱟ᱾ ᱱᱩᱭ ᱫᱚ ᱱᱚᱰᱮ ᱨᱚᱦᱚᱲ ᱦᱟᱹᱠᱩᱭ ᱟᱹᱠᱷᱨᱤᱧᱮᱫ ᱠᱚᱣᱟ᱾ ᱱᱚᱜᱼᱚᱭ ᱛᱚ ᱱᱩᱠᱩ ᱨᱚᱦᱚᱲ ᱦᱟᱹᱠᱩ ᱠᱚ ᱫᱚᱦᱚ ᱟᱠᱟᱫ ᱠᱚᱣᱟ᱾ ᱜᱚᱢᱠᱮ, ᱱᱩᱠᱩ ᱟᱢ ᱫᱚ ᱱᱚᱣᱟ ᱨᱚᱦᱚᱲ ᱦᱟᱹᱠᱩ ᱛᱤᱱ ᱥᱮᱨᱢᱟᱢ ᱟᱹᱠᱷᱨᱤᱧᱮᱫ ᱠᱚᱣᱟ? ᱟᱡ 20 ᱵᱚᱪᱷᱚᱨᱤᱧ ᱵᱮᱵᱥᱟᱭᱮᱫᱟ᱾ 20 ᱵᱚᱪᱷᱚᱨᱤᱧ ᱵᱮᱵᱥᱟᱭᱮᱫᱟ᱾ ᱟᱪᱪᱷᱟ, ᱟᱢᱟᱜ ᱚᱲᱟᱜ ᱫᱚ ᱚᱠᱟᱨᱮ ᱠᱟᱱᱟ? ᱪᱟᱸᱫᱽᱢᱩᱲᱟᱹ ᱨᱮ ᱛᱤᱧ ᱚᱲᱟᱜ᱾ ᱟᱨ ᱚᱱᱟ ᱪᱟᱸᱫᱽᱢᱩᱲᱟᱹ ᱨᱮᱱᱟᱜ ᱚᱱᱟ ᱯᱳᱥᱴ ᱚᱯᱷᱤᱥ ᱫᱚ ᱚᱠᱟᱨᱮ ᱠᱟᱱᱟ? ᱟᱞᱮᱭᱟᱜ ᱯᱳᱥᱴ ᱚᱯᱷᱤᱥ ᱫᱚ ᱦᱩᱭᱩᱜ ᱠᱟᱱ ᱛᱟᱞᱮᱭᱟ ᱰᱩᱠᱤ ᱨᱮ᱾ ᱟᱪᱪᱷᱟ, ᱟᱨ ᱛᱷᱟᱱᱟ ᱫᱚ? ᱛᱷᱟᱱᱟ ᱟᱱᱚᱱᱫᱚᱯᱩᱨ᱾ ᱟᱨ ᱡᱮᱞᱟ ᱫᱚ? ᱢᱮᱫᱽᱱᱤᱯᱩᱨ᱾ ᱟᱪᱪᱷᱟ, ᱱᱚᱜᱼᱚᱭ ᱡᱮ ᱱᱩᱭ ᱨᱚᱦᱚᱲ ᱦᱟᱹᱠᱩ ᱵᱮᱵᱽᱥᱟ ᱵᱮᱜᱚᱨ ᱟᱨ ᱟᱢ ᱪᱮᱫ ᱠᱚᱢ ᱠᱟᱹᱢᱤᱭᱟ ᱟᱨ? ᱱᱤᱭᱟᱹ ᱠᱚᱜᱮᱧ ᱵᱮᱵᱥᱟᱭᱟ ᱟᱨᱠᱤ᱾ ᱟᱪᱪᱷᱟ, ᱟᱯᱮ ᱫᱚ ᱪᱟᱥᱵᱟᱥ ᱠᱚᱫᱚ ᱢᱮᱱᱟᱜᱼᱟ ᱥᱮ ᱵᱟᱝᱟ? ᱵᱟᱹᱱᱩᱜ ᱛᱟᱞᱮᱭᱟ ᱮᱠᱷᱚᱱ ᱫᱚ᱾ ᱟᱪᱪᱷᱟ, ᱱᱚᱜᱼᱚᱭ ᱡᱮ ᱨᱚᱦᱚᱲ ᱦᱟᱹᱠᱩ ᱵᱮᱵᱽᱥᱟ ᱨᱮ ᱱᱚᱝᱠᱟ ᱪᱮᱫ ᱞᱮᱠᱟ ᱞᱟᱵᱷ ᱪᱮᱫ ᱞᱮᱠᱟ ᱦᱩᱭᱩᱜ ᱠᱟᱱᱟ? ᱞᱟᱵᱷ ᱫᱚ ᱠᱷᱩᱵ ᱵᱷᱟᱜᱮ ᱵᱟᱝ ᱦᱩᱭᱩᱜ ᱠᱟᱱᱟ, ᱡᱟᱭᱦᱳᱠ, ᱚᱲᱟᱜ ᱨᱮ ᱦᱟᱴ ᱵᱟᱡᱟᱨ ᱡᱟᱭᱦᱳᱠ ᱠᱷᱚᱨᱪᱟ ᱪᱟᱞᱟᱜ ᱠᱟᱱᱟ, ᱱᱟᱱᱟ ᱢᱟᱱᱮ ᱥᱚᱫᱟ ᱯᱟᱹᱛᱤ ᱨᱮ, ᱜᱮᱸᱫᱟᱜ ᱠᱷᱟᱹᱰᱩᱣᱟᱹᱜ ᱨᱮ ᱥᱚᱫᱟ ᱯᱟᱹᱛᱤ ᱡᱟᱭᱦᱳᱠ ᱪᱟᱞᱟᱜ ᱠᱟᱱᱟ, ᱥᱮᱨᱚᱠᱚᱢ ᱫᱚ ᱵᱟᱹᱱᱩᱜᱼᱟ, ᱥᱮᱨᱚᱠᱚᱢ ᱨᱳᱡᱽᱜᱟᱨ᱾ ᱛᱚ ᱵᱮᱠᱟᱨ ᱜᱤᱫᱽᱨᱟᱹ ᱪᱮᱫ ᱤᱧ ᱪᱤᱠᱟᱹᱭᱟ, ᱡᱟᱭᱦᱳᱠ ᱱᱚᱣᱟ ᱠᱚᱜᱮᱧ ᱵᱮᱵᱽᱥᱟ ᱵᱟᱹᱱᱤᱡᱽ ᱮᱫᱟ ᱟᱨᱠᱤ᱾ ᱱᱚᱜᱼᱚᱭ ᱡᱮ ᱟᱢ ᱡᱮ ᱨᱚᱦᱚᱲ ᱦᱟᱹᱠᱩ ᱱᱚᱜᱼᱚ ᱱᱚᱝᱠᱟ ᱵᱮᱵᱽᱥᱟ ᱞᱟᱭᱤᱱ ᱨᱮᱢ ᱦᱮᱡ ᱮᱱᱟ, ᱦᱮᱸ, ᱱᱚᱣᱟ ᱵᱮᱵᱽᱥᱟ ᱞᱟᱭᱤᱱ ᱫᱚ ᱟᱢ ᱪᱤᱠᱟᱹᱛᱮᱢ ᱦᱮᱡ ᱮᱱᱟ? ᱱᱚᱣᱟ ᱵᱮᱵᱽᱥᱟ ᱞᱟᱭᱤᱱ ᱨᱮᱫᱚᱧ ᱦᱮᱡ ᱮᱱᱟ ᱵᱚᱞᱛᱮ, ᱟᱫᱚ ᱥᱮᱭ ᱛᱚ ᱵᱮᱠᱟᱨ, ᱤᱧ ᱦᱚᱸ ᱠᱟᱹᱢᱤ ᱠᱟᱡᱽ ᱠᱚᱦᱚᱸ ᱠᱷᱩᱵ ᱵᱟᱹᱧ ᱫᱟᱲᱮᱭᱟᱜᱼᱟ᱾ ᱦᱮᱸ᱾ ᱱᱮᱛᱟᱨ ᱫᱚ ᱡᱳᱨ ᱠᱟᱹᱢᱤ ᱛᱚ ᱢᱟᱴᱷ ᱨᱮᱫᱚ᱾ ᱟᱨ ᱱᱤᱭᱟᱹ ᱠᱚ ᱴᱟᱝ ᱴᱩᱝ ᱵᱮᱵᱽᱥᱟ, ᱱᱩᱠᱩ ᱦᱟᱹᱠᱩ ᱠᱚᱧ ᱤᱫᱤ ᱵᱟᱲᱟ ᱠᱮᱠᱚᱣᱟ ᱵᱮᱜᱽ ᱛᱮ, ᱳᱭ 8 ᱠᱮᱡᱤ, 10 ᱠᱮᱡᱤ ᱠᱟᱛᱮᱫ ᱢᱟᱞ ᱵᱮᱜᱽ ᱨᱮ ᱥᱟᱡᱟᱣ ᱠᱟᱛᱮᱫ ᱟᱹᱛᱩ ᱟᱹᱛᱩᱧ ᱤᱫᱤ ᱠᱮᱠᱚᱣᱟ᱾ ᱚ, ᱞᱟᱦᱟ ᱫᱚ ᱟᱢ ᱫᱚ ᱱᱩᱠᱩ ᱫᱚ ᱦᱟᱹᱠᱩ, ᱨᱚᱦᱚᱲ ᱦᱟᱹᱠᱩ ᱫᱚ ᱟᱹᱛᱩ ᱟᱹᱛᱩᱢ ᱟᱹᱠᱷᱨᱤᱧ ᱠᱟᱠᱚᱣᱟ? ᱦᱮᱸ, ᱦᱮᱸ, ᱦᱮᱸ᱾ ᱟᱹᱛᱩ ᱟᱹᱛᱩᱧ ᱟᱹᱠᱷᱨᱤᱧ ᱠᱮᱠᱚᱣᱟ᱾ ᱦᱮᱸ᱾ ᱟᱨ ᱟᱹᱛᱩ ᱨᱮ ᱪᱮᱫ ᱞᱮᱠᱟ ᱠᱚ ᱦᱟᱛᱟᱣ ᱠᱮᱠᱚᱣᱟ? ᱟᱹᱛᱩ ᱨᱮ ᱠᱷᱩᱵ ᱥᱮᱞ ᱵᱟᱹᱱᱩᱜᱼᱟ, ᱵᱮᱨᱮᱞ ᱦᱟᱹᱠᱩ ᱫᱚᱢᱮ, ᱢᱟᱴᱷ ᱠᱷᱮᱛ ᱨᱮ ᱫᱚᱢᱮ ᱨᱚᱦᱚᱲ ᱦᱟᱹᱠᱩ, ᱫᱚᱢᱮ ᱵᱮᱨᱮᱞ ᱦᱟᱹᱠᱩ ᱠᱚ ᱧᱟᱢᱮᱫ ᱠᱚᱣᱟ᱾ ᱠᱚᱛᱷᱟ ᱵᱚᱞᱪᱷᱤ ᱮᱠᱴᱟ ᱥᱩᱱᱛᱮ ᱯᱟᱣᱱᱤ ᱠᱮᱱ? ᱟᱪᱪᱷᱟ, ᱟᱨ ᱱᱚᱣᱟ ᱦᱟᱴ ᱵᱮᱜᱚᱨ ᱟᱨ ᱚᱱᱠᱟ ᱠᱚᱨᱮᱢ ᱟᱹᱠᱷᱨᱤᱧ ᱠᱚᱣᱟ? ᱢᱤᱫᱴᱮᱱ ᱪᱟᱞᱟᱜ ᱤᱧ ᱚᱱᱟ ᱥᱳᱞᱰᱤᱦᱟ ᱦᱟᱴ᱾ ᱥᱳᱞᱰᱤᱦᱟ ᱦᱟᱴ? ᱟᱪᱪᱷᱟ, ᱦᱟᱯᱮᱱ ᱫᱤᱱ ᱨᱮ ᱟᱢ ᱜᱮ ᱥᱩᱫᱷᱩ ᱱᱚᱝᱠᱟᱢ ᱵᱮᱵᱽᱥᱟᱭᱟ ᱥᱮ ᱟᱢᱨᱮᱱ ᱜᱤᱫᱽᱨᱟᱹ ᱠᱚᱦᱚᱸ ᱱᱚᱝᱠᱟ ᱱᱚᱣᱟ ᱵᱮᱵᱽᱥᱟ ᱞᱟᱭᱤᱱ ᱨᱮᱢ ᱟᱹᱜᱩ ᱠᱚᱣᱟ? ᱦᱮᱸ, ᱤᱧ ᱨᱮᱱ ᱜᱤᱫᱽᱨᱟᱹ ᱫᱚ ᱵᱟᱠᱚ ᱵᱮᱵᱽᱥᱟ ᱵᱟᱲᱟᱭᱟ ᱩᱱᱠᱩ ᱫᱚ᱾ ᱵᱟᱠᱚ ᱵᱮᱵᱽᱥᱟᱭᱟ? ᱦᱮᱸ᱾ ᱟᱪᱪᱷᱟ, ᱟᱢᱨᱮᱱ ᱜᱤᱫᱽᱨᱟᱹ ᱠᱚᱫᱚ ᱚᱞ ᱯᱟᱲᱦᱟᱣ ᱠᱚ ᱪᱮᱫ ᱮᱫᱟ ᱥᱮ ᱵᱟᱝᱟ? ᱚᱞᱚᱜ ᱯᱟᱲᱦᱟᱜ ᱫᱚ ᱵᱟᱠᱚ ᱵᱟᱲᱟᱭ ᱨᱮᱦᱚᱸ ᱠᱚ, ᱟᱫᱚ ᱠᱚ ᱮᱢᱱᱤ ᱵᱮᱠᱟᱨ ᱪᱟᱥᱵᱟᱥ ᱠᱚᱨᱮ ᱠᱚ ᱠᱟᱹᱢᱤ ᱵᱟᱲᱟᱭᱟ ᱟᱨᱠᱤ᱾ ᱛᱚ ᱨᱮᱸᱜᱮᱡ ᱜᱤᱫᱽᱨᱟᱹ ᱛᱚ, ᱩᱱᱠᱩ ᱫᱚ ᱪᱟᱥᱵᱟᱥ ᱫᱚ ᱠᱷᱩᱵ ᱫᱚ ᱵᱟᱹᱱᱩᱜ ᱛᱟᱞᱮᱭᱟ, ᱟᱞᱮᱭᱟᱜ ᱫᱚ ᱵᱟᱹᱱᱩᱜ ᱞᱮᱠᱟᱜᱮ᱾ ᱟᱪᱪᱷᱟ, ᱟᱢᱟᱜ ᱩᱢᱮᱨ ᱫᱚ ᱛᱤᱱᱟᱹᱜ ᱦᱩᱭᱮᱱ ᱛᱟᱢᱟ? ᱤᱧᱟᱹᱜ ᱦᱩᱭᱩᱜ ᱠᱟᱱ ᱛᱤᱧᱟᱹ ᱢᱚᱴᱟᱢᱩᱴᱤ 40 ᱦᱚᱭᱛᱳ ᱦᱩᱭᱩᱜ ᱠᱟᱱ ᱛᱤᱧᱟᱹ᱾ 40 ᱵᱚᱪᱷᱚᱨ᱾ ᱤᱧᱟᱹᱜ ᱵᱚᱭᱮᱥ ᱦᱩᱭᱩᱜ 40᱾ ᱟᱪᱪᱷᱟ, ᱱᱚᱜᱼᱚᱭ ᱡᱮ ᱨᱚᱦᱚᱲ ᱦᱟᱹᱠᱩᱢ ᱵᱮᱵᱽᱥᱟᱭᱮᱫ ᱠᱚᱣᱟ, ᱦᱮᱸ, ᱱᱩᱠᱩ ᱫᱚ ᱚᱠᱟᱨᱮ ᱢᱟᱞ ᱠᱚᱣᱟ? ᱯᱟᱭᱠᱟᱨᱤ ᱢᱟᱞ ᱫᱚ ᱚᱠᱟᱨᱮᱢ ᱦᱟᱛᱟᱣ ᱮᱫᱟ? ᱱᱚᱰᱮ ᱜᱤᱧ ᱦᱟᱛᱟᱣᱮᱫ ᱠᱚᱣᱟ, ᱱᱚᱰᱮ ᱜᱮ ᱦᱟᱛᱟᱣ ᱠᱟᱛᱮᱧ ᱟᱹᱠᱷᱨᱤᱧᱮᱫ ᱠᱚᱣᱟ᱾ ᱟᱪᱪᱷᱟ, ᱱᱚᱣᱟ ᱵᱮᱵᱽᱥᱟ ᱨᱮ ᱟᱨᱠᱤ ᱡᱟᱦᱟᱸᱭ ᱠᱚᱠᱚ ᱜᱚᱲᱚ ᱟᱢᱟ? ᱜᱤᱫᱽᱨᱟᱹ ᱠᱚᱠᱚ ᱡᱟᱦᱟᱸᱭ ᱠᱚ ᱴᱟᱱ ᱴᱩᱱ ᱠᱚ ᱜᱚᱲᱚ ᱵᱟᱲᱟ ᱟᱹᱧᱟ ᱟᱨᱠᱤ᱾ ᱩᱱᱠᱩ ᱫᱚ ᱚᱠᱟ ᱥᱚᱢᱚᱭ ᱢᱚᱱ ᱠᱷᱤᱭᱟᱹᱞᱤ ᱠᱚ ᱤᱭᱟᱹ ᱞᱮᱠᱷᱟᱱ ᱠᱚ ᱵᱤᱨᱚᱠᱛᱚᱜ ᱜᱮᱭᱟ, ᱞᱟᱹᱭᱟ ᱠᱚ, "ᱫᱷᱩᱨ, ᱵᱟᱠᱚ ᱟᱹᱠᱷᱨᱤᱧᱚᱜ ᱠᱟᱱᱟ, ᱵᱮᱠᱟᱨ ᱥᱩᱫᱷᱩ ᱢᱩᱫᱷᱩ ᱫᱩᱲᱩᱵ ᱠᱟᱛᱮ ᱪᱮᱫ ᱮᱢ ᱪᱤᱠᱟᱹᱭᱟ?" ᱟᱪᱪᱷᱟ, ᱱᱩᱠᱩ ᱠᱚ ᱪᱮᱫ ᱞᱮᱠᱟ ᱫᱟᱢ ᱛᱮᱢ ᱟᱹᱠᱷᱨᱤᱧᱮᱫ ᱠᱚᱣᱟ? ᱱᱚᱰᱮ ᱡᱮᱢᱚᱱ ᱱᱩᱠᱩ ᱤᱪᱟᱹᱜ ᱦᱟᱹᱠᱩ ᱧᱮᱞᱮᱫ ᱠᱚᱣᱟ, ᱱᱩᱠᱩ ᱛᱤᱱᱟᱹᱜ ᱠᱟᱛᱮ ᱠᱤᱞᱳ? ᱱᱩᱠᱩ 100 ᱴᱟᱠᱟ ᱠᱤᱨᱤᱧ ᱢᱮᱱᱟᱜ ᱠᱚᱣᱟ, 20 ᱴᱟᱠᱟ, ᱳᱭ ᱵᱟᱝᱠᱷᱟᱱ ᱫᱚ 15 ᱴᱟᱠᱟ ᱥᱚ ᱚᱱᱠᱟᱧ ᱟᱹᱠᱷᱨᱤᱧ ᱠᱚᱣᱟ᱾ ᱟᱪᱪᱷᱟ ᱜᱚᱢᱠᱮ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱜᱚᱱᱮᱥ ᱢᱩᱨᱢᱩ᱾ ᱪᱮᱫ ᱧᱩᱛᱩᱢ ᱛᱟᱢ? ᱜᱚᱱᱮᱥ᱾ ᱜᱚᱱᱮᱥ ᱪᱤᱞᱤ? ᱢᱩᱨᱢᱩ ᱠᱟᱹᱱᱟᱹᱧ᱾ এই মুহূর্তে আমরা রোড চন্দ্রকোনা হাটে দাঁড়িয়েছি, যেখানে শুটকি মাছ বিক্রি হচ্ছে, খুচরা বিক্রি হচ্ছে, পাইকারি বিক্রি হচ্ছে। এখানে একজন দাদা, উনি পাইকারি বিক্রি করেন, উনার কাছে একটু জেনে নেব। দাদা, আপনি এই শুটকি মাছ কতদিন ধরে বিক্রি করছেন? আজ 5 বছর। 5 বছর? হ্যাঁ। আপনি এই যে মাল নিয়ে এসছেন, আপনি যে পাইকারি দিচ্ছেন, আর মাল আপনি কোথা থেকে করছেন? মাল আমার এসছে বালিঘাই, পাইকারি করছে, ওখান থেকেই লেসা হচ্ছে আমাদের মাল। আপনার যে এই যে ব্যবসা, হ্যাঁ, এই ব্যবসা আপনি মূলধন কোথা থেকে পেয়েছেন? মূলধন পেয়েছিলাম নিজের খেটে পরিশ্রম, ব্যক্তিগত ই থেকে পেয়েছি। এই যে ব্যবসা করছেন আপনারা, হ্যাঁ, আপনারা তো সংখ্যালঘু লোক, সরকার আপনাদেরকে সাহায্য সহযোগিতা করছে ব্যবসার জন্য? না, না, আমরা সরকার থেকে কোনো সহযোগিতা, সাহায্য পাচ্ছি না। কখনো সরকার কাছে আপনারা আবেদন করেছেন যে আপনাদের, আমাদেরকে সরকারি সুযোগ দিন? আবেদন আমরা করেছি, কিন্তু তাও পাচ্ছি না। সরকার এটা আমাদের জন্য দেখুন, করুক, এসব আমরা চাই আর কি। আচ্ছা, আপনি খুচরা বিক্রি করেন না পাইকারিও বিক্রি করেন? খুচরা পাইকারি দুই। আচ্ছা, এখানে যে যে মাছগুলো রয়েছে, কি কি মাছ রয়েছে আপনার? এখানে ঘুষা মাছ আছে, মোরলা মাছ আছে, রুলি মাছ আছে, নানা রকম মাছ আছে আমার কাছে। তাহলে পাইকারি কত করে দিচ্ছেন? পাইকারি তো আমার 70 টাকা আছে, 80 টাকা আছে, 100 টাকা আছে, 150 টাকা আছে, যেমন মাছ তেমন আছে। আচ্ছা, খুচরা কত করে দিচ্ছেন? খুচরা 20 টাকা শ, 25 টাকা শ, 15 টাকা শ, যেমন মাছ তেমন দামে বিক্রি করছি আমরা। আপনার নাম কি? আমার নাম আব্দুল হামিদ। বাড়ি কোথায়? চন্দ্রকোনা রোড, নবকলা। আর পোস্ট অফিস, থানা? থানা গড়বেতা, জেলা পশ্চিম মেদিনীপুর, পিন নাম্বার 721253। 16 ᱥᱮᱨᱢᱟ ᱛᱟᱭᱚᱢ ᱵᱷᱟᱨᱚᱛ ᱫᱤᱥᱚᱢ ᱛᱟᱞᱟᱨᱮ, 56 ᱥᱮᱨᱢᱟ ᱛᱟᱭᱚᱢ ᱵᱷᱟᱨᱚᱛ ᱫᱤᱥᱚᱢ ᱛᱟᱞᱟᱨᱮ ᱡᱤᱛᱠᱟᱹᱨ ᱮᱱᱟ ᱵᱚᱱ ᱵᱚᱭᱦᱟ ᱵᱩᱦᱤᱱ᱾ ᱥᱟᱱᱛᱟᱞᱤ ᱛᱮ ᱨᱚᱲ ᱢᱮ, ᱚᱞᱪᱤᱠᱤ ᱛᱮ ᱚᱞ ᱢᱮ, ᱡᱩᱢᱤᱫ ᱦᱚᱲ ᱦᱚᱯᱚᱱ ᱠᱟᱱ ᱠᱷᱟᱱ ᱟᱯᱱᱟᱨᱟᱜ ᱟᱯᱱᱟᱨ ᱢᱮ᱾ ᱚᱞᱪᱤᱠᱤ 100 ᱥᱮᱨᱢᱟ ᱯᱩᱨᱟᱹᱣ ᱞᱟᱹᱜᱤᱫᱚᱜ ᱠᱟᱱᱟ᱾ ᱯᱟᱹᱨᱥᱤ ᱡᱤᱛᱠᱟᱹᱨ ᱢᱟᱦᱟ ᱨᱮ ᱡᱚᱛᱚ ᱦᱚᱲ ᱚᱞᱪᱤᱠᱤ ᱥᱮᱬᱟ ᱡᱚᱝ ᱟᱨ ᱥᱮᱪᱮᱫᱚᱜ ᱨᱮᱱᱟᱜ ᱞᱟᱹᱭ ᱥᱚᱫᱚᱨ ᱟᱠᱟᱱᱟ᱾ ᱥᱟᱶᱛᱟ ᱥᱮᱪᱮᱫ ᱞᱟᱠᱪᱟᱨ ᱥᱮᱢᱞᱮᱫ ᱥᱚᱵᱚᱝ ᱪᱟᱸᱜᱟ ᱥᱮᱢᱞᱮᱫ ᱯᱟᱦᱴᱟ ᱠᱷᱚᱱ ᱵᱟᱨ ᱫᱤᱱ ᱢᱟᱱᱟᱣ ᱮᱱᱟ ᱯᱟᱹᱨᱥᱤ ᱡᱤᱛᱠᱟᱹᱨ ᱢᱟᱦᱟ᱾ ᱯᱟᱹᱨᱥᱤ ᱡᱤᱛᱠᱟᱹᱨ ᱢᱟᱦᱟ ᱥᱟᱹᱜᱩᱱ ᱞᱟᱹᱜᱤᱫ ᱞᱟᱥᱮᱨ ᱦᱟᱛᱟᱝᱟᱱ ᱠᱚ ᱥᱮᱴᱮᱨ ᱞᱮᱱᱟ ᱢᱩᱬᱩᱫ ᱥᱮᱢᱞᱮᱫ ᱯᱟᱦᱴᱟ ᱠᱷᱚᱱ ᱢᱚᱫᱚᱱ ᱢᱳᱦᱚᱱ ᱵᱟᱥᱠᱮ ᱯᱟᱨᱥᱮᱛ, ᱜᱩᱨᱩᱯᱚᱫᱚ ᱦᱟᱸᱥᱫᱟ ᱡᱚᱜᱽ ᱯᱟᱨᱥᱮᱛ, ᱰᱚᱠᱴᱚᱨ ᱥᱩᱵᱳᱫᱷ ᱦᱟᱸᱥᱫᱟ ᱢᱟᱬᱛᱮ ᱥᱩᱛᱨᱮᱛ, ᱥᱩᱫᱮᱵ ᱥᱚᱨᱮᱱ ᱮᱢᱟᱱ ᱠᱚ᱾ ᱵᱟᱝ ᱦᱟᱹᱴᱤᱧ ᱢᱮᱫᱽᱱᱤᱯᱩᱨ ᱡᱮᱞᱟ ᱪᱟᱸᱜᱟ ᱠᱷᱚᱱ ᱱᱚᱨᱮᱱᱫᱨᱚᱱᱟᱛᱷ ᱦᱮᱢᱵᱽᱨᱚᱢ ᱯᱟᱨᱥᱮᱛ, ᱥᱤᱝᱨᱟᱭ ᱢᱩᱨᱢᱩ ᱥᱩᱛᱨᱮᱛ, ᱫᱩᱨᱜᱟᱪᱚᱨᱚᱱ ᱠᱤᱥᱠᱩ ᱡᱚᱜᱽ ᱥᱩᱛᱨᱮᱛ, ᱢᱚᱱᱰᱚᱞ ᱥᱚᱨᱮᱱ ᱟᱨ ᱥᱚᱯᱱᱟ ᱦᱮᱢᱵᱽᱨᱚᱢ ᱮᱢᱟᱱ ᱠᱚ᱾ ᱫᱮᱞᱟ ᱮᱸᱰᱮᱠᱷᱟᱱ ᱢᱟᱱᱚᱛᱟᱱ ᱥᱩᱵᱳᱫᱷ ᱦᱟᱸᱥᱫᱟ ᱟᱨ ᱥᱟᱶᱛᱮᱱ ᱠᱚᱣᱟᱜ ᱠᱟᱛᱷᱟ ᱵᱚᱱ ᱟᱸᱡᱚᱢ ᱞᱮᱜᱮ᱾ ᱨᱚᱜᱷᱩᱱᱟᱛᱷ ᱢᱩᱨᱢᱩᱣᱟᱜ ᱚᱞᱪᱤᱠᱤ ᱚᱞ ᱱᱚᱣᱟ ᱥᱤᱨᱡᱚᱱ ᱨᱮᱭᱟᱜ 100 ᱥᱮᱨᱢᱟ ᱫᱟᱨᱟᱭ ᱠᱟᱱᱟ 2025 ᱥᱟᱞ ᱨᱮ᱾ ᱟᱫᱚ ᱚᱱᱟᱛᱮ ᱥᱟᱱᱟᱢ ᱦᱚᱲ ᱴᱷᱮᱱ ᱚᱞᱪᱤᱠᱤ ᱨᱮᱭᱟᱜ ᱢᱟᱨᱥᱟᱞ ᱥᱮᱴᱮᱨᱚᱜ ᱢᱟ, ᱥᱟᱱᱟᱢ ᱦᱚᱲ ᱜᱮ ᱚᱞᱪᱤᱠᱤ ᱵᱚᱱ ᱪᱮᱫ ᱢᱟ, ᱥᱟᱱᱛᱟᱲᱤ ᱯᱟᱹᱨᱥᱤ ᱵᱚᱱ ᱟᱯᱱᱟᱨ ᱢᱟ, ᱥᱟᱱᱛᱟᱲᱤ ᱯᱟᱹᱨᱥᱤ ᱟᱨ ᱚᱞᱪᱤᱠᱤ ᱵᱚᱱ ᱪᱟᱨᱪᱟ ᱢᱟ᱾ ᱟᱵᱚᱨᱮᱱ ᱢᱟᱹᱭ ᱵᱟᱹᱵᱩ ᱠᱚ ᱩᱱᱠᱩ ᱥᱟᱱᱛᱟᱲᱤ ᱯᱟᱹᱨᱥᱤ ᱛᱮᱵᱚᱱ ᱨᱚᱲ ᱦᱚᱪᱚ ᱠᱚᱢᱟ, ᱚᱞᱪᱤᱠᱤ ᱛᱮᱵᱚᱱ ᱚᱞ ᱦᱚᱪᱚ ᱠᱚᱢᱟ ᱟᱨ ᱥᱠᱩᱞ ᱠᱚᱞᱮᱡᱽ ᱨᱮᱵᱚᱱ ᱯᱟᱲᱦᱟᱣ ᱦᱚᱪᱚ ᱠᱚᱢᱟ᱾ ᱪᱮᱫᱟᱜ ᱥᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱞᱟᱹᱭ ᱠᱟᱫᱟ, "ᱪᱟᱥ ᱠᱟᱹᱢᱤ ᱥᱟᱹᱨᱤ ᱠᱟᱹᱢᱤ ᱛᱤᱥ ᱦᱚᱸ ᱵᱟᱵᱚ ᱵᱟᱹᱜᱤᱭᱟ, ᱚᱱᱟ ᱮᱠᱤᱡ ᱚᱞᱚᱜ ᱠᱟᱹᱢᱤ ᱛᱤᱥ ᱦᱚᱸ ᱵᱟᱵᱚ ᱦᱤᱲᱤᱧᱟ᱾" ᱚᱱᱠᱟ ᱜᱮ ᱢᱮᱱ ᱠᱟᱫᱟ, ᱱᱚᱣᱟ ᱚᱞᱚᱜ ᱰᱟᱦᱟᱨ, ᱚᱞᱚᱜ ᱯᱚᱲᱦᱚᱱ ᱢᱟᱨᱟᱝ ᱰᱟᱦᱟᱨ ᱦᱚᱲ ᱦᱚᱯᱚᱱᱟᱜ, ᱚᱞᱚᱜ ᱯᱚᱲᱦᱚᱱ ᱰᱟᱦᱟᱨ ᱠᱟᱱᱟ ᱦᱚᱲ ᱦᱚᱯᱚᱱᱟᱜ ᱢᱟᱨᱟᱝ ᱰᱟᱦᱟᱨ᱾ ᱟᱫᱚ ᱱᱚᱜᱼᱚ ᱱᱚᱣᱟ ᱢᱟᱨᱟᱝ ᱰᱟᱦᱟᱨ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱩᱫᱩᱜ ᱦᱚᱴᱚ ᱠᱟᱫ ᱵᱚᱱᱟ, ᱚᱱᱟ ᱢᱟᱨᱟᱝ ᱰᱟᱦᱟᱨ ᱥᱮ ᱚᱱᱟ ᱢᱟᱨᱥᱟᱞ ᱰᱟᱦᱟᱨ ᱟᱵᱚ ᱵᱚᱱ ᱯᱟᱸᱡᱟᱭᱟ᱾ ᱟᱵᱚ ᱱᱚᱣᱟ ᱥᱟᱱᱛᱟᱲᱤ ᱯᱟᱹᱨᱥᱤ ᱟᱨ ᱱᱚᱣᱟ ᱚᱞᱪᱤᱠᱤ ᱫᱷᱟᱹᱨᱛᱤ ᱨᱮᱵᱚᱱ ᱯᱟᱥᱱᱟᱣ ᱦᱚᱪᱚᱭᱟ ᱟᱨ ᱵᱚᱱ ᱞᱟᱦᱟ ᱪᱟᱞᱟᱜᱼᱟ᱾ ᱟᱵᱚᱱᱟᱜ ᱡᱟᱹᱛᱤ, ᱟᱵᱚᱱᱟᱜ ᱫᱷᱚᱨᱚᱢ, ᱟᱵᱚᱱᱟᱜ ᱥᱟᱶᱛᱟ, ᱟᱵᱚᱱᱟᱜ ᱯᱟᱹᱨᱥᱤ ᱞᱟᱠᱪᱟᱨ ᱥᱟᱱᱟᱢᱟᱜ ᱵᱚᱱ ᱡᱤᱛᱠᱟᱹᱨ ᱦᱚᱪᱚᱭᱟ ᱟᱨ ᱫᱷᱟᱹᱨᱛᱤ ᱨᱮ ᱡᱟᱹᱛᱤ ᱞᱮᱠᱟᱛᱮ ᱟᱵᱚ ᱵᱚᱱ ᱛᱤᱸᱜᱩ ᱠᱮᱴᱮᱡᱚᱜᱼᱟ᱾ ᱱᱤᱭᱟᱹ ᱠᱚ ᱢᱮᱱ ᱠᱟᱛᱮ ᱜᱮ ᱦᱩᱰᱤᱧ ᱠᱟᱛᱷᱟ ᱛᱮ ᱠᱚᱢ ᱚᱠᱛᱚ ᱨᱮ ᱢᱤᱫ ᱵᱟᱨ ᱠᱟᱛᱷᱟ ᱜᱤᱧ ᱨᱚᱲ ᱠᱮᱫ ᱛᱟᱵᱚᱱᱟ᱾ ᱢᱟ ᱮᱱᱠᱷᱟᱱ ᱜᱮ ᱥᱟᱱᱟᱢ ᱠᱚᱜᱮ ᱤᱧᱟᱹᱜ ᱥᱚᱱᱚᱛ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ ᱪᱟᱞ ᱠᱟᱛᱮ ᱦᱩᱰᱤᱧ ᱢᱟᱪᱷᱟ ᱤᱧᱟᱹᱜ ᱜᱟᱞᱚᱪ ᱱᱚᱰᱮᱧ ᱫᱚᱦᱚᱭᱮᱫᱟ᱾ ᱡᱚᱛᱚ ᱦᱚᱲ ᱜᱮ ᱥᱟᱹᱨᱤ ᱜᱮᱵᱚᱱ ᱟᱸᱡᱚᱢ ᱟᱠᱟᱫᱟ, 22 ᱰᱤᱥᱮᱢᱵᱚᱨ 2003 ᱫᱚ ᱯᱟᱹᱨᱥᱤ ᱡᱤᱛᱠᱟᱹᱨ ᱢᱟᱦᱟ ᱠᱟᱱᱟ, ᱥᱟᱱᱛᱟᱲ ᱵᱚᱱ ᱢᱟᱱᱟᱣ ᱮᱫᱟ᱾ ᱢᱮᱱᱠᱷᱟᱱ ᱪᱮᱫ ᱞᱮᱠᱟᱛᱮ ᱱᱚᱣᱟ ᱯᱟᱹᱨᱥᱤ ᱫᱚ ᱡᱤᱛᱠᱟᱹᱨ ᱮᱱᱟ? ᱡᱤᱛᱠᱟᱹᱨ ᱞᱟᱦᱟ ᱫᱚ ᱚᱠᱟ ᱞᱮᱠᱟ ᱵᱚᱱ ᱛᱟᱦᱮᱸ ᱠᱟᱱᱟ? ᱟᱵᱚᱣᱟᱜ ᱥᱟᱱᱛᱟᱲᱤ ᱯᱟᱹᱨᱥᱤ ᱫᱚ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱨᱮ ᱱᱤᱭᱟᱹ ᱦᱚᱞᱟ ᱞᱮᱠᱟᱱ ᱫᱤᱱ ᱨᱮ ᱵᱷᱟᱨᱚᱛ ᱨᱮᱱᱟᱜ ᱥᱚᱝᱵᱤᱫᱷᱟᱱ ᱨᱮ ᱥᱮᱞᱮᱫ ᱮᱱᱟ᱾ ᱚᱱᱟ ᱨᱤᱱᱤᱡ ᱟᱥᱚᱞ ᱠᱟᱹᱨᱤᱜᱚᱞ ᱫᱚᱭ ᱛᱟᱦᱮᱸ ᱠᱟᱱᱟ ᱟᱵᱚᱭᱤᱡ ᱯᱚᱱᱰᱤᱛ ᱨᱚᱜᱷᱩᱱᱟᱛᱷ ᱢᱩᱨᱢᱩ, ᱡᱟᱦᱟᱸᱭ 1925 ᱥᱟᱞ ᱨᱮ ᱚᱞᱪᱤᱠᱤ ᱥᱤᱨᱡᱟᱹᱣ ᱞᱟᱜᱼᱟᱭ᱾ ᱟᱨ ᱩᱱᱤᱭᱟᱜ ᱥᱤᱨᱡᱟᱹᱣ ᱟᱥᱮᱠᱟ, ᱢᱟᱱᱮ ᱯᱚᱪᱷᱤᱢ ᱵᱟᱝᱞᱟ ᱯᱚᱱᱚᱛ ᱥᱮᱢᱞᱮᱫ, ᱩᱱᱤᱭᱟᱜ ᱞᱟᱹᱲᱦᱟᱹᱭ ᱛᱮ ᱚᱱᱟ ᱪᱤᱠᱤ ᱫᱚ 1979 ᱥᱟᱞ ᱨᱮ ᱩᱱ ᱚᱠᱛᱚ ᱨᱤᱱᱤᱡ ᱯᱚᱪᱷᱤᱢ ᱵᱟᱝᱞᱟ ᱯᱚᱱᱚᱛ ᱥᱚᱨᱠᱟᱨ ᱥᱤᱠᱨᱤᱛᱤ ᱮᱢᱟᱫ ᱛᱟᱦᱮᱸᱫ ᱟᱭ᱾ ᱛᱚ ᱱᱚᱜᱼᱚ ᱱᱚᱣᱟ ᱚᱞᱪᱤᱠᱤ ᱫᱟᱲᱮ ᱛᱮᱜᱮ ᱟᱵᱚᱣᱟᱜ ᱯᱟᱹᱨᱥᱤ ᱞᱟᱦᱟ ᱥᱮᱫ ᱥᱮᱱ ᱤᱫᱤ ᱠᱟᱱᱟ᱾ ᱟᱫᱚ ᱮᱱᱛᱮ ᱨᱮᱦᱚᱸ ᱚᱞᱪᱤᱠᱤ ᱥᱤᱠᱨᱤᱛᱤ ᱧᱟᱢ ᱯᱚᱨᱮ ᱦᱚᱸ ᱟᱭᱳ ᱟᱲᱟᱝ ᱛᱮ ᱚᱞᱚᱜ ᱥᱮᱬᱟ ᱨᱮᱱᱟᱜ ᱫᱟᱣ ᱵᱟᱵᱚᱱ ᱧᱟᱢᱮᱫ ᱛᱟᱦᱮᱸᱫ᱾ ᱟᱨ ᱪᱮᱫᱟᱜ ᱟᱭᱳ ᱟᱲᱟᱝ ᱛᱮ ᱚᱞᱚᱜ ᱥᱮᱬᱟ ᱨᱮᱱᱟᱜ ᱫᱟᱣ ᱞᱟᱹᱠᱛᱤ ᱛᱟᱦᱮᱸ ᱠᱟᱱᱟ? ᱫᱤᱠᱩ ᱫᱚ ᱫᱤᱠᱩ ᱛᱮᱠᱚ ᱨᱚᱲᱟ ᱚᱲᱟᱜ ᱨᱮ, ᱥᱠᱩᱞ ᱨᱮᱦᱚᱸ ᱚᱱᱟ ᱛᱮᱠᱚ ᱯᱟᱲᱦᱟᱜ ᱠᱟᱱᱟ ᱫᱤᱠᱩ ᱛᱮᱜᱮ᱾ ᱢᱮᱱᱠᱷᱟᱱ ᱥᱟᱱᱛᱟᱲ ᱫᱚ ᱚᱲᱟᱜ ᱨᱮᱵᱚᱱ ᱨᱚᱲ ᱮᱫᱟ ᱥᱟᱱᱛᱟᱲᱤ ᱛᱮ, ᱥᱠᱩᱞ ᱨᱮᱫᱚ ᱨᱚᱲ ᱦᱩᱭᱩᱜ ᱠᱟᱱ ᱛᱟᱵᱚᱱᱟ ᱫᱤᱠᱩ ᱛᱮ᱾ ᱚᱱᱟ ᱠᱟᱨᱚᱱ ᱛᱮ ᱡᱟᱦᱟᱸ ᱟᱲᱟᱝ ᱛᱮ ᱮᱸᱜᱟᱛ ᱪᱮᱨᱮᱡ ᱦᱟᱨᱟ ᱞᱮᱫ ᱠᱚᱣᱟᱭ ᱟᱡ ᱨᱮᱱ ᱜᱤᱫᱽᱨᱟᱹ, ᱟᱠᱚᱨᱮᱱ ᱜᱤᱫᱽᱨᱟᱹ ᱫᱚ ᱟᱠᱚᱣᱟᱜ ᱚᱱᱟ ᱟᱭᱳ ᱟᱲᱟᱝ ᱛᱮ ᱚᱞᱚᱜ ᱥᱮᱬᱟ ᱨᱮᱱᱟᱜ ᱫᱟᱣ ᱵᱟᱠᱚ ᱧᱟᱢᱮᱫ ᱛᱟᱦᱮᱸᱫ᱾ ᱢᱮᱱᱠᱷᱟᱱ ᱜᱚᱴᱟ ᱫᱷᱟᱹᱨᱛᱤ ᱨᱮᱜᱮ ᱱᱚᱣᱟ ᱱᱤᱭᱚᱢ ᱢᱮᱱᱟᱜᱼᱟ ᱡᱮ ᱜᱤᱫᱽᱨᱟᱹ ᱫᱚ ᱮᱸᱜᱟᱛ ᱴᱷᱮᱱ ᱠᱷᱚᱱ ᱡᱟᱦᱟᱸ ᱯᱟᱹᱨᱥᱤ ᱥᱮᱬᱟᱭᱟᱭ, ᱚᱱᱟ ᱯᱟᱹᱨᱥᱤ ᱛᱮᱜᱮ ᱟᱭᱟᱜ ᱚᱞᱚᱜ ᱥᱮᱬᱟ ᱨᱮᱱᱟᱜ ᱟᱹᱭᱫᱟᱹᱨ ᱢᱮᱱᱟᱜ ᱛᱟᱭᱟ᱾ ᱱᱚᱣᱟ ᱫᱚ ᱫᱷᱟᱹᱨᱛᱤ ᱡᱟᱠᱟᱛ ᱥᱤᱠᱷᱱᱟᱹᱛ ᱜᱟᱹᱠᱷᱩᱲᱤᱭᱟᱹ ᱠᱚᱣᱟᱜ ᱱᱚᱣᱟ ᱜᱮ ᱠᱟᱱ ᱛᱟᱠᱚᱣᱟ ᱥᱤᱫᱽᱫᱷᱟᱱᱛᱚ, ᱥᱮ ᱱᱚᱣᱟ ᱜᱮ ᱠᱟᱱ ᱛᱟᱠᱚᱣᱟ ᱴᱷᱟᱲᱚ ᱜᱚᱴᱟ ᱠᱟᱛᱷᱟ᱾ ᱛᱚ ᱥᱟᱱᱛᱟᱲ ᱠᱷᱮᱛᱨᱮ ᱥᱮ ᱵᱷᱟᱨᱚᱛ ᱫᱤᱥᱚᱢ ᱨᱮᱱ ᱟᱹᱫᱤᱵᱟᱹᱥᱤ ᱵᱮᱯᱟᱨ ᱨᱮᱫᱚ ᱱᱚᱣᱟ ᱠᱟᱛᱷᱟ ᱫᱚ ᱵᱟᱝ ᱡᱚᱣᱟᱜ ᱠᱟᱱᱟ᱾ ᱟᱵᱚ ᱵᱷᱟᱨᱚᱛ ᱫᱤᱥᱚᱢ ᱨᱮᱫᱚ ᱡᱷᱚᱛᱚ ᱠᱷᱚᱱ ᱢᱟᱨᱮ ᱢᱟᱹᱱᱢᱤ ᱠᱟᱱᱟ ᱵᱚᱱ ᱟᱵᱚ ᱥᱟᱱᱛᱟᱲ ᱟᱹᱫᱤᱵᱟᱹᱥᱤ᱾ ᱵᱷᱟᱨᱚᱛ ᱨᱮᱱ ᱛᱤᱱᱟᱹᱜ ᱢᱟᱹᱱᱢᱤ ᱢᱮᱱᱟᱜ ᱠᱚᱣᱟ, ᱩᱱᱠᱩ ᱫᱚ ᱵᱟᱦᱨᱮ ᱫᱤᱥᱚᱢ ᱠᱷᱚᱱ ᱠᱚ ᱦᱮᱡ ᱟᱠᱟᱱᱟ, ᱡᱟᱦᱟᱸᱭ ᱠᱚ ᱟᱨᱡᱚ ᱠᱚ, ᱢᱟᱱᱮ ᱫᱤᱠᱩ ᱥᱮ ᱦᱤᱱᱫᱤ, ᱩᱲᱤᱭᱟᱹ ᱛᱮ ᱨᱚᱲᱟᱱ ᱦᱚᱲ᱾ ᱱᱚᱣᱟ ᱫᱚ ᱵᱤᱜᱽᱜᱟᱱᱮ ᱞᱟᱹᱞᱟᱹᱭ ᱠᱟᱱᱟ᱾ ᱵᱷᱟᱨᱚᱛ ᱫᱤᱥᱚᱢ ᱫᱚ ᱟᱵᱚ ᱥᱟᱱᱛᱟᱲᱟᱜ ᱠᱟᱱᱟ, ᱟᱵᱚ ᱜᱮ ᱡᱷᱚᱛᱚ ᱠᱷᱚᱱ ᱢᱟᱨᱮ ᱢᱟᱹᱱᱢᱤ᱾ ᱱᱚᱣᱟ ᱫᱚ ᱵᱤᱜᱽᱜᱟᱱᱮ ᱞᱟᱹᱞᱟᱹᱭ ᱠᱟᱱᱟ, ᱜᱚᱵᱮᱥᱚᱠ ᱠᱚ ᱞᱟᱹᱞᱟᱹᱭ ᱠᱟᱱᱟ, ᱥᱚᱢᱟᱡᱽᱵᱤᱫ ᱠᱚ ᱢᱮᱢᱮᱱ ᱠᱟᱱᱟ, ᱵᱷᱟᱥᱟᱵᱤᱫ ᱠᱚ ᱢᱮᱢᱮᱱ ᱠᱟᱱᱟ᱾ ᱮᱱᱛᱮ ᱨᱮᱦᱚᱸ ᱱᱚᱣᱟ ᱵᱷᱟᱨᱚᱛ ᱨᱮᱱ ᱵᱚᱸᱜᱟ ᱵᱩᱨᱩ ᱵᱚᱱ ᱫᱮᱵᱟ ᱥᱮᱵᱟ ᱠᱚᱣᱟ, ᱱᱚᱣᱟ ᱜᱮ ᱥᱟᱹᱨᱤ ᱫᱷᱚᱨᱚᱢ ᱨᱮᱱᱟᱜ ᱱᱤᱭᱚᱢ᱾ ᱜᱤᱫᱽᱨᱟᱹ ᱠᱚ ᱦᱩᱭᱩᱜ ᱞᱮᱱᱠᱷᱟᱱ ᱪᱷᱩᱛ ᱯᱷᱮᱰᱟᱣ, ᱢᱚᱬᱮ ᱢᱟᱦᱟ ᱪᱷᱟᱹᱴᱭᱟᱹᱨ ᱦᱩᱭᱩᱜᱼᱟ, ᱱᱚᱣᱟ ᱜᱮ ᱥᱟᱹᱨᱤ ᱫᱷᱚᱨᱚᱢ ᱨᱮᱱᱟᱜ ᱱᱤᱭᱚᱢ᱾ ᱥᱟᱹᱨᱤ ᱫᱷᱚᱨᱚᱢᱟᱜ ᱱᱤᱭᱚᱢ ᱞᱮᱠᱟ ᱛᱮᱜᱮ ᱜᱤᱫᱽᱨᱟᱹ ᱫᱚ ᱟᱠᱚᱣᱟᱜ ᱜᱚᱲᱚᱢ ᱦᱟᱲᱟᱢ ᱜᱚᱲᱚᱢ ᱵᱩᱲᱦᱤᱭᱟᱜ ᱧᱩᱛᱩᱢ ᱠᱚ ᱧᱟᱢᱟ, ᱱᱚᱣᱟ ᱜᱮ ᱥᱟᱹᱨᱤ ᱫᱷᱚᱨᱚᱢ ᱨᱮᱱᱟᱜ ᱟᱹᱨᱤ᱾ ᱵᱤᱦᱟᱹ ᱵᱟᱯᱞᱟ ᱨᱮ ᱢᱮᱲᱦᱮᱫ ᱥᱟᱠᱟᱢ, ᱥᱟᱝᱠᱟ ᱥᱤᱸᱫᱩᱨ ᱨᱮᱱᱟᱜ ᱡᱟᱦᱟᱸ ᱵᱮᱵᱚᱦᱟᱨ, ᱱᱚᱣᱟ ᱫᱚ ᱟᱵᱚ ᱥᱟᱹᱨᱤ ᱫᱷᱚᱨᱚᱢᱟᱜ ᱟᱹᱨᱤ ᱞᱮᱠᱟᱛᱮ ᱥᱟᱱᱛᱟᱲ ᱵᱚᱱ ᱵᱮᱵᱚᱦᱟᱨ ᱮᱫᱟ᱾ ᱱᱚᱣᱟ ᱠᱷᱚᱱ ᱜᱮ ᱦᱤᱱᱫᱩ ᱫᱷᱚᱨᱢᱚ ᱨᱮᱱ ᱫᱤᱠᱩ ᱯᱩᱥᱤ ᱱᱚᱣᱟ ᱠᱚ ᱦᱟᱛᱟᱣ ᱟᱠᱟᱣᱱᱟ᱾ ᱦᱤᱱᱫᱩᱣᱟᱜ ᱫᱷᱚᱨᱚᱢ ᱨᱮ ᱥᱟᱝᱠᱟ ᱥᱤᱸᱫᱩᱨ ᱨᱮᱱᱟᱜ ᱪᱮᱫ ᱵᱮᱵᱚᱦᱟᱨ ᱜᱮ ᱵᱟᱹᱱᱩᱜᱼᱟ᱾ ᱦᱤᱱᱫᱩ ᱫᱷᱚᱨᱚᱢ ᱨᱮᱱ ᱦᱚᱲ ᱫᱚ, ᱥᱟᱫᱷᱟᱨᱚᱱ ᱦᱚᱲ ᱫᱚ ᱩᱛᱛᱚᱨ ᱥᱮᱫ ᱵᱚᱦᱚᱜ ᱠᱟᱛᱮ ᱠᱚ ᱨᱟᱯᱟᱜ ᱠᱚ ᱛᱟᱠᱚᱣᱟ᱾ ᱟᱵᱚ ᱥᱟᱱᱛᱟᱲ ᱫᱚᱵᱚᱱ ᱨᱟᱯᱟᱜ ᱠᱚᱣᱟ ᱫᱚᱠᱠᱷᱤᱱ ᱥᱮᱫ ᱵᱚᱦᱚᱜ ᱠᱟᱛᱮ᱾ ᱦᱤᱱᱫᱩ ᱫᱷᱚᱨᱢᱚ ᱨᱮᱱ ᱥᱩᱫᱷᱩ ᱵᱟᱢᱵᱽᱲᱮ ᱠᱚᱜᱮ ᱫᱚᱠᱠᱷᱤᱱ ᱥᱮᱫ ᱵᱚᱦᱚᱜ ᱠᱟᱛᱮ ᱟᱠᱚᱨᱮᱱ ᱢᱟᱹᱱᱢᱤ ᱠᱚ ᱨᱟᱯᱟᱜ ᱠᱚᱣᱟ᱾ ᱠᱟᱨᱚᱱ ᱫᱚ ᱪᱮᱫ? ᱩᱱᱠᱩ ᱠᱚ ᱞᱟᱹᱞᱟᱹᱭ ᱠᱟᱱᱟ, ᱡᱟᱦᱟᱸᱭ ᱫᱚ ᱵᱚᱸᱜᱟ ᱵᱩᱨᱩ ᱥᱟᱶ ᱠᱚ ᱨᱚᱯᱚᱲᱟ, ᱩᱱᱠᱩ ᱵᱟᱢᱵᱽᱲᱮ, ᱩᱱᱠᱩ ᱫᱚ ᱫᱚᱠᱠᱷᱤᱱ ᱥᱮᱫ ᱵᱚᱦᱚᱜ ᱠᱟᱛᱮ ᱠᱚ ᱨᱟᱯᱟᱜ ᱠᱚᱣᱟ᱾ ᱟᱨ ᱟᱵᱚ ᱢᱟ ᱵᱚᱸᱜᱟ ᱵᱩᱨᱩ ᱥᱟᱶ ᱨᱚᱯᱚᱲ ᱦᱚᱲ ᱠᱟᱱ ᱫᱚᱵᱚᱱ, ᱚᱱᱟᱛᱮ ᱫᱚᱠᱠᱷᱤᱱ ᱥᱮᱫ ᱵᱚᱦᱚᱜ ᱠᱟᱛᱮ ᱟᱵᱚ ᱫᱚ ᱠᱚ ᱢᱟᱹᱱᱢᱤ ᱠᱚᱵᱚᱱ ᱨᱟᱯᱟᱜ ᱠᱚᱣᱟ ᱜᱚᱡ ᱜᱩᱨ ᱞᱮᱱᱠᱷᱟᱱ ᱠᱚ᱾ ᱠᱟᱨᱚᱱ ᱟᱵᱚ ᱫᱚ ᱡᱚᱠᱷᱚᱱ ᱵᱚᱱ ᱵᱚᱸᱜᱟᱜᱼᱟ, ᱵᱚᱸᱜᱟ ᱠᱚ ᱟᱬᱜᱚᱱ ᱛᱟᱵᱚᱱᱟ ᱨᱩᱢ ᱠᱟᱛᱮ᱾ ᱦᱚᱸᱜᱼᱚ ᱱᱚᱣᱟ ᱜᱮ ᱠᱟᱱ ᱛᱟᱵᱚᱱᱟ ᱟᱵᱚᱣᱟᱜ ᱥᱟᱹᱨᱤ ᱫᱷᱚᱨᱚᱢ ᱨᱮᱱᱟᱜ ᱩᱯᱨᱩᱢ᱾ ᱟᱵᱚ ᱫᱚ ᱥᱟᱱᱛᱟᱲ ᱛᱮᱵᱚᱱ ᱵᱟᱠᱷᱮᱲᱟ, ᱦᱤᱱᱫᱩ ᱞᱮᱠᱟ ᱥᱚᱝᱥᱠᱨᱤᱛ ᱛᱮᱫᱚ ᱵᱟᱝᱟ᱾ ᱟᱵᱚ ᱫᱚ ᱥᱟᱱᱛᱟᱲ ᱛᱮᱜᱮ ᱵᱚᱱ ᱮᱱᱮᱡ ᱥᱮᱨᱮᱧᱟ᱾ ᱱᱚᱜᱼᱚᱭ ᱟᱵᱚᱨᱮᱱ ᱠᱩᱲᱤ ᱜᱤᱫᱽᱨᱟᱹ ᱠᱚ ᱩᱱᱟᱹᱜ ᱪᱮᱦᱨᱟ ᱪᱮᱦᱨᱟ ᱠᱚ ᱥᱮᱨᱮᱧ ᱠᱮᱫᱟ, ᱱᱚᱣᱟ ᱫᱚ ᱥᱚᱝᱥᱠᱨᱤᱛ ᱦᱚᱸ ᱵᱟᱝ ᱠᱟᱱᱟ, ᱦᱤᱱᱫᱤ ᱦᱚᱸ ᱵᱟᱝ ᱠᱟᱱᱟ, ᱩᱲᱤᱭᱟᱹ ᱦᱚᱸ ᱵᱟᱝ ᱠᱟᱱᱟ᱾ ᱟᱵᱚᱣᱟᱜ ᱡᱟᱱᱟᱢ ᱟᱲᱟᱝ, ᱡᱟᱦᱟᱸ ᱢᱟᱨᱟᱝ ᱵᱩᱨᱩᱣᱟᱜ ᱢᱚᱪᱟ ᱠᱷᱚᱱ ᱛᱮ ᱯᱤᱞᱪᱩ ᱦᱟᱲᱟᱢ ᱯᱤᱞᱪᱩ ᱵᱩᱲᱦᱤᱭᱟᱜ ᱞᱩᱛᱩᱨ ᱨᱮ ᱥᱮᱴᱮᱨ ᱞᱮᱱᱟ, ᱛᱟᱨᱯᱚᱨᱮ ᱟᱵᱚᱨᱮ ᱚᱱᱟ ᱩᱪᱟᱹᱲ ᱟᱠᱟᱱᱟ᱾ ᱛᱚ ᱚᱱᱟ ᱥᱟᱱᱛᱟᱲᱤ ᱯᱟᱹᱨᱥᱤ ᱚᱞ ᱥᱚᱫᱚᱨ ᱞᱟᱹᱜᱤᱫ ᱜᱮ ᱜᱩᱨᱩ ᱜᱚᱢᱠᱮ ᱛᱮᱭᱟᱨ ᱞᱟᱜᱼᱟᱭ ᱚᱞᱪᱤᱠᱤ᱾ ᱚᱱᱟ ᱚᱞᱪᱤᱠᱤ ᱜᱮ ᱫᱷᱟᱹᱨᱛᱤ ᱨᱮ ᱱᱤᱛ ᱦᱟᱹᱵᱤᱡ ᱠᱳᱱᱳ ᱟᱹᱫᱤᱵᱟᱹᱥᱤ ᱡᱚᱱᱚᱜᱳᱥᱴᱤᱭᱟᱜ ᱮᱠᱢᱟᱛᱨᱚ ᱞᱤᱯᱤ, ᱡᱟᱦᱟᱸ ᱫᱚ ᱵᱷᱟᱨᱚᱛ ᱥᱚᱨᱠᱟᱨ, ᱨᱟᱡᱽᱡᱚ ᱥᱚᱨᱠᱟᱨ ᱥᱤᱠᱨᱤᱛᱤ ᱧᱟᱢ ᱟᱠᱟᱫᱼᱟ᱾ ᱛᱚ ᱚᱱᱠᱟᱱ ᱢᱟᱹᱱᱢᱤᱭᱟᱜ ᱯᱟᱹᱨᱥᱤ ᱥᱤᱠᱷᱱᱟᱹᱛ ᱨᱮ ᱵᱟᱭ ᱵᱚᱞᱚ ᱫᱟᱲᱮᱭᱟᱜ ᱠᱟᱱ ᱛᱟᱦᱮᱸᱫ᱾ ᱛᱮᱦᱮᱧ ᱱᱚᱣᱟ ᱥᱚᱵᱚᱝ ᱠᱚᱞᱮᱡᱽ ᱨᱮᱱ ᱟᱵᱚᱨᱮᱱ ᱠᱚᱲᱟ ᱜᱤᱫᱽᱨᱟᱹ, ᱠᱩᱲᱤ ᱜᱤᱫᱽᱨᱟᱹ ᱟᱹᱰᱤ ᱢᱟᱱᱮ ᱜᱚᱨᱚᱵᱽ ᱥᱟᱺᱦᱤᱡ ᱯᱟᱲᱦᱟᱜ ᱠᱚ ᱪᱟᱞᱟᱜ᱾ ᱦᱮᱸ ᱜᱚᱢᱠᱮ, ᱡᱚᱦᱟᱨ ᱜᱮ᱾ ᱛᱮᱦᱮᱧ ᱱᱚᱜᱼᱚᱭ ᱥᱚᱵᱚᱝ ᱪᱟᱸᱜᱟ ᱥᱮᱢᱞᱮᱫ ᱨᱮ ᱜᱚᱢᱠᱮ ᱵᱚᱱ ᱧᱟᱢ ᱟᱠᱟᱫᱮᱭᱟ᱾ ᱩᱱᱤ ᱴᱷᱮᱱ ᱠᱷᱚᱱ ᱠᱷᱟᱴᱚ ᱢᱟᱪᱷᱟ ᱵᱚᱱ ᱟᱸᱡᱚᱢᱟ᱾ ᱦᱚᱞᱟ ᱡᱟᱦᱟᱸ ᱦᱩᱭᱱᱟ ᱯᱟᱹᱨᱥᱤ ᱡᱤᱛᱠᱟᱹᱨ ᱢᱟᱦᱟ, ᱚᱱᱟ ᱨᱮᱭᱟᱜ ᱛᱮᱦᱮᱧ ᱫᱚ ᱟᱨᱦᱚᱸ ᱜᱟᱞᱚᱪ ᱟᱠᱷᱲᱟ ᱫᱚᱦᱚ ᱟᱠᱟᱱᱟ᱾ ᱚᱱᱟᱨᱮ ᱟᱭᱟᱜ ᱢᱚᱪᱟ ᱠᱷᱚᱱ ᱜᱮ ᱢᱤᱫ ᱵᱟᱨ ᱠᱟᱛᱷᱟ ᱵᱚᱱ ᱟᱸᱡᱚᱢᱟ᱾ ᱟᱪᱪᱷᱟ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱥᱚᱵᱚᱝ ᱪᱟᱸᱜᱟ ᱯᱟᱦᱴᱟ ᱠᱷᱚᱱ 18 ᱨᱮᱱᱟᱜ ᱥᱮᱨᱢᱟ, 18 ᱨᱮᱱᱟᱜ ᱯᱟᱹᱨᱥᱤ ᱡᱤᱛᱠᱟᱹᱨ ᱢᱟᱦᱟ ᱢᱟᱱᱟᱣ ᱨᱮᱱᱟᱜ ᱠᱟᱹᱢᱤ ᱦᱚᱨᱟ ᱥᱟᱵ ᱞᱮᱱᱟ᱾ ᱟᱫᱚ ᱚᱱᱟ 22ᱥᱮ ᱰᱤᱥᱮᱢᱵᱚᱨ ᱦᱚᱞᱟᱱᱚᱜ, ᱚᱱᱟ ᱫᱚ ᱥᱮᱛᱟᱜ ᱰᱟᱦᱟᱨ ᱫᱟᱬᱟ ᱠᱟᱛᱮ, ᱥᱞᱳᱜᱟᱱ ᱮᱢ ᱠᱟᱛᱮ ᱞᱮ ᱫᱟᱬᱟ ᱟᱹᱪᱩᱨ ᱠᱮᱜᱼᱟ᱾ ᱚᱱᱟ ᱥᱟᱶᱛᱮ ᱟᱨᱦᱚᱸ ᱵᱚᱸᱜᱟ ᱵᱩᱨᱩ ᱠᱟᱹᱢᱤ ᱠᱚᱞᱮ ᱤᱭᱟᱹ ᱠᱮᱜᱼᱟ, ᱥᱟᱹᱛ ᱠᱮᱜᱼᱟ ᱞᱮ᱾ ᱤᱱᱟᱹ ᱛᱟᱭᱚᱢ ᱛᱟᱨᱟᱥᱤᱧ ᱵᱮᱲᱟ ᱟᱫᱚ ᱞᱟᱜᱽᱲᱮ ᱠᱚᱞᱮ ᱮᱱᱮᱡ ᱠᱮᱫ ᱛᱮ ᱠᱷᱩᱵ ᱞᱮ ᱨᱟᱹᱥᱠᱟᱹ ᱵᱟᱲᱟ ᱠᱮᱜᱼᱟ᱾ ᱤᱱᱠᱟᱹ ᱠᱟᱛᱮ 22ᱥᱮ ᱰᱤᱥᱮᱢᱵᱚᱨ ᱫᱚᱞᱮ ᱢᱩᱪᱟᱹᱫ ᱠᱮᱜᱼᱟ᱾ ᱟᱫᱚ ᱛᱮᱦᱮᱧ 23ᱥᱮ ᱰᱤᱥᱮᱢᱵᱚᱨ, ᱯᱚᱪᱷᱤᱢ ᱵᱟᱝᱞᱟ ᱯᱚᱱᱚᱛ ᱥᱮᱢᱞᱮᱫ ᱨᱮᱱ ᱢᱟᱬᱛᱮ ᱠᱚ ᱵᱟᱠᱚ ᱛᱟᱦᱮᱸ ᱫᱟᱲᱮᱭᱟᱜ ᱠᱷᱟᱹᱛᱤᱨ, 22ᱥᱮ ᱰᱤᱥᱮᱢᱵᱚᱨ ᱵᱟᱠᱚ ᱛᱟᱦᱮᱸ ᱫᱟᱲᱮᱭᱟᱜ ᱠᱷᱟᱹᱛᱤᱨ 23ᱥᱮ ᱰᱤᱥᱮᱢᱵᱚᱨ ᱚᱱᱟ ᱫᱚᱞᱮ ᱱᱮᱰᱟ ᱠᱮᱜᱼᱟ ᱟᱨᱦᱚᱸ᱾ ᱟᱫᱚ ᱚᱱᱟ ᱱᱮᱰᱟ ᱢᱟᱦᱟ ᱨᱮ ᱯᱚᱱᱚᱛ ᱥᱮᱢᱞᱮᱫ ᱠᱷᱚᱱ ᱟᱵᱚᱨᱮᱱ ᱥᱩᱛᱨᱮᱛ ᱜᱚᱢᱠᱮ ᱢᱟᱱᱚᱛᱟᱱ ᱢᱚᱫᱚᱱ ᱢᱳᱦᱚᱱ ᱵᱟᱥᱠᱮ, ᱢᱟᱬᱛᱮ ᱥᱩᱛᱨᱮᱛ ᱰᱚᱠᱴᱚᱨ ᱥᱩᱵᱳᱫᱷ ᱦᱟᱸᱥᱫᱟ ᱜᱚᱢᱠᱮ, ᱡᱮᱞᱟ ᱥᱩᱛᱨᱮᱛ ᱜᱚᱢᱠᱮ ᱢᱟᱱᱚᱛᱟᱱ ᱥᱤᱝᱨᱟᱹᱭ ᱢᱩᱨᱢᱩ, ᱥᱟᱶᱛᱮ ᱥᱮᱪᱮᱫ ᱥᱮᱠᱨᱮᱴᱟᱨᱤ ᱢᱟᱱᱚᱛᱟᱱ ᱢᱚᱱᱰᱚᱞ ᱥᱚᱨᱮᱱ ᱟᱨ ᱯᱟᱨᱥᱮᱛ ᱜᱚᱢᱠᱮ, ᱱᱩᱠᱩ ᱱᱚᱜᱮᱱ ᱦᱮᱢᱵᱨᱚᱢ ᱜᱚᱢᱠᱮ, ᱥᱟᱱᱟᱢ ᱠᱚᱜᱮ ᱟᱞᱮᱭᱟᱜ ᱫᱩ ᱫᱮᱞᱟ ᱨᱮ ᱜᱚᱲᱚ ᱠᱚ ᱮᱢ ᱟᱠᱟᱣᱟᱫ ᱞᱮᱭᱟ᱾ ᱟᱹᱰᱤ ᱨᱟᱹᱥᱠᱟᱹ ᱥᱟᱞᱟᱜ ᱞᱮ ᱢᱟᱱᱟᱣ ᱵᱟᱛᱟᱣᱮᱫᱼᱟ ᱯᱟᱹᱨᱥᱤ ᱡᱤᱛᱠᱟᱹᱨ ᱢᱟᱦᱟ᱾ ᱟᱫᱚ ᱚᱱᱟ ᱡᱤᱛᱠᱟᱹᱨ ᱢᱟᱦᱟ ᱨᱮ ᱟᱨᱦᱚᱸ ᱥᱟᱨ ᱥᱟᱹᱜᱩᱱ ᱠᱚᱜ ᱛᱟᱞᱮ ᱢᱟ, ᱩᱱᱠᱩ ᱴᱷᱮᱱ ᱠᱷᱚᱱ ᱟᱞᱮ ᱱᱚᱣᱟ ᱜᱚᱲᱚ ᱞᱮ ᱠᱷᱚᱡᱚᱜ ᱠᱟᱱᱟ᱾ ᱱᱤᱭᱟᱹ ᱢᱮᱱ ᱠᱟᱛᱮ ᱜᱮ ᱛᱮᱦᱮᱧ ᱫᱚᱧ ᱢᱩᱪᱟᱹᱫ ᱠᱮᱜᱼᱟ᱾ ᱢᱟ ᱛᱟᱦᱞᱮ ᱡᱚᱦᱟᱨ᱾ 22 ᱰᱤᱥᱮᱢᱵᱚᱨ 2003 ᱢᱤᱫ ᱢᱟᱨᱟᱝ ᱱᱟᱜᱟᱢᱤᱭᱟᱹ ᱫᱤᱱ, ᱡᱟᱦᱟᱸ ᱫᱤᱱ ᱨᱮᱫᱚ ᱥᱟᱱᱛᱟᱞᱤ ᱯᱟᱹᱨᱥᱤ ᱵᱷᱟᱨᱚᱛ ᱫᱤᱥᱚᱢ ᱨᱮᱭᱟᱜ ᱥᱚᱝᱵᱤᱫᱷᱟᱱ ᱨᱮᱭᱟᱜ ᱚᱥᱴᱚᱢ ᱛᱚᱯᱚᱥᱤᱞ ᱨᱮ ᱥᱮᱞᱮᱫ ᱞᱮᱱᱟ᱾ ᱚᱱᱟᱛᱮ ᱡᱟᱣ ᱥᱮᱨᱢᱟ ᱜᱮ 22 ᱰᱤᱥᱮᱢᱵᱚᱨ ᱥᱟᱱᱛᱟᱞᱤ ᱯᱟᱹᱨᱥᱤ ᱡᱤᱛᱠᱟᱹᱨ ᱢᱟᱦᱟ ᱢᱮᱱᱛᱮ ᱢᱟᱱᱟᱣ ᱵᱟᱛᱟᱣ ᱦᱩᱭ ᱦᱤᱡᱩᱜ ᱠᱟᱱᱟ᱾ ᱱᱮᱥ ᱢᱮᱱᱫᱚ 2021 ᱚᱱᱠᱟᱜᱮ ᱩᱛᱛᱚᱨ ᱵᱚᱝᱜᱚ ᱨᱮᱭᱟᱜ ᱟᱭᱢᱟ ᱡᱟᱭᱜᱟ ᱨᱮ 22 ᱰᱤᱥᱮᱢᱵᱚᱨ ᱥᱟᱱᱛᱟᱞᱤ ᱯᱟᱹᱨᱥᱤ ᱡᱤᱛᱠᱟᱹᱨ ᱢᱟᱦᱟ ᱠᱚ ᱢᱟᱱᱟᱣ ᱵᱟᱛᱟᱣ ᱠᱮᱫᱟ᱾ ᱡᱮᱞᱮᱠᱟ ᱩᱛᱛᱚᱨ ᱫᱤᱱᱟᱡᱽᱯᱩᱨ ᱡᱮᱞᱟ ᱨᱟᱭᱜᱚᱸᱡᱽ ᱴᱟᱣᱩᱱ ᱨᱮ ᱢᱟᱱᱟᱣ ᱵᱟᱛᱟᱣ ᱦᱩᱭᱮᱱᱟ᱾ ᱥᱟᱯᱲᱟᱣ ᱨᱮ ᱟᱥᱮᱠᱟ ᱴᱟᱣᱩᱱ ᱠᱚᱢᱤᱴᱤ᱾ ᱩᱛᱛᱚᱨ ᱫᱤᱱᱟᱡᱽᱯᱩᱨ ᱡᱮᱞᱟ ᱤᱴᱟᱦᱟᱨ, ᱥᱟᱯᱲᱟᱣ ᱨᱮ ᱢᱮᱜᱷᱱᱟᱛᱷ ᱥᱟᱦᱟ ᱠᱚᱞᱮᱡᱽ᱾ ᱢᱟᱞᱫᱟ ᱡᱮᱞᱟ ᱟᱥᱮᱠᱟ ᱦᱚᱛᱮᱛᱮ, ᱥᱟᱯᱲᱟᱣ ᱨᱮ ᱫᱮᱣᱛᱚᱞᱟ ᱟᱥᱮᱠᱟ ᱪᱟᱸᱜᱟ᱾ ᱢᱩᱨᱥᱤᱫᱟᱵᱟᱫᱽ ᱡᱮᱞᱟ, ᱥᱟᱯᱲᱟᱣ ᱨᱮ ᱪᱚᱭᱚᱱᱱᱚᱜᱚᱨ ᱥᱟᱱᱛᱟᱞ ᱥᱯᱳᱨᱴᱤᱝ ᱠᱞᱟᱵᱽ᱾ ᱩᱛᱛᱚᱨ ᱫᱤᱱᱟᱡᱽᱯᱩᱨ ᱡᱮᱞᱟ ᱨᱮᱭᱟᱜ ᱤᱴᱟᱦᱟᱨ, ᱜᱷᱩᱜᱩᱰᱟᱸᱜᱟ, ᱠᱚᱨᱚᱱᱫᱤᱜᱷᱤ, ᱜᱳᱣᱟᱞᱯᱩᱠᱩᱨ, ᱪᱳᱯᱲᱟ, ᱨᱟᱭᱜᱚᱸᱡᱽ, ᱵᱤᱨᱜᱷᱟᱹᱭ, ᱵᱟᱡᱤᱛᱯᱩᱨ, ᱥᱟᱯᱲᱟᱣ ᱨᱮ ᱥᱮᱸᱜᱮᱞ ᱚᱵᱷᱤᱡᱟᱱ᱾ ᱚᱱᱠᱟᱜᱮ ᱟᱨᱦᱚᱸ ᱥᱟᱯᱲᱟᱣ ᱞᱮᱱᱟ ᱫᱚᱠᱠᱷᱤᱱ ᱫᱤᱱᱟᱡᱽᱯᱩᱨ ᱡᱮᱞᱟ ᱨᱮᱭᱟᱜ ᱵᱟᱞᱩᱨᱜᱷᱟᱴ ᱴᱟᱣᱩᱱ ᱨᱮ ᱢᱚᱱᱚᱢᱚᱱᱛ ᱢᱚᱧᱪᱚ ᱨᱮ ᱛᱨᱤᱱᱚᱢᱩᱞ ᱠᱚᱝᱜᱨᱮᱥ ᱯᱟᱦᱴᱟ ᱠᱷᱚᱱ᱾ ᱟᱨᱦᱚᱸ ᱚᱱᱠᱟᱜᱮ ᱥᱟᱯᱲᱟᱣ ᱞᱮᱱᱟ ᱟᱞᱤᱯᱩᱨ ᱫᱩᱣᱟᱨ ᱨᱮ ᱥᱟᱢᱩᱠᱛᱚᱞᱟ ᱥᱤᱸᱜᱤᱵᱟᱲᱤ, ᱥᱟᱯᱲᱟᱣ ᱨᱮ ᱢᱟᱹᱡᱷᱤ ᱯᱟᱨᱜᱟᱱᱟ ᱣᱮᱞᱯᱷᱮᱭᱟᱨ ᱥᱳᱥᱟᱭᱴᱤ᱾ ᱡᱚᱞᱯᱟᱭᱜᱩᱲᱤ ᱡᱮᱞᱟ ᱨᱮ ᱠᱨᱟᱱᱛᱤ, ᱥᱟᱯᱲᱟᱣ ᱦᱩᱭ ᱞᱮᱱᱟ ᱤᱭᱩᱱᱟᱭᱴᱮᱰ ᱥᱟᱱᱛᱟᱞ ᱰᱮᱵᱷᱞᱚᱯᱢᱮᱱᱴ ᱥᱳᱥᱟᱭᱴᱤ ᱦᱚᱛᱮᱛᱮ, ᱚᱱᱠᱟᱜᱮ ᱰᱩᱭᱟᱨᱥ Santal Development and Cultural Society ᱦᱚᱛᱮᱛᱮ ᱰᱩᱭᱟᱨᱥ ᱨᱮᱦᱚᱸ ᱥᱟᱯᱲᱟᱣ ᱞᱮᱱᱟ᱾ ᱢᱟᱞᱫᱟ ᱡᱮᱞᱟ ᱨᱮᱱᱟᱜ ᱳᱞᱰ ᱢᱟᱞᱫᱟ ᱨᱟᱹᱭᱞᱟᱹᱯᱟᱲᱟ ᱨᱮ ᱥᱟᱱᱛᱟᱞᱤ ᱤᱭᱩᱱᱤᱵᱷᱟᱨᱥᱤᱴᱤ ᱨᱮ ᱥᱟᱱᱛᱟᱞᱤ ᱯᱟᱹᱨᱥᱤ ᱡᱤᱛᱠᱟᱹᱨ ᱢᱟᱦᱟ ᱠᱚ ᱢᱟᱱᱟᱣ ᱵᱟᱛᱟᱣ ᱠᱮᱫᱟ᱾ ᱚᱱᱟ ᱠᱚ ᱨᱮᱭᱟᱜ ᱢᱤᱫ ᱵᱟᱨ ᱡᱷᱟᱞᱟᱠ ᱜᱮ ᱫᱮᱞᱟ ᱵᱚᱱ ᱧᱮᱞ ᱜᱚᱫ ᱟᱸᱡᱚᱢ ᱜᱚᱫ ᱞᱮᱜᱮ᱾ ᱡᱚᱦᱟᱨ ᱥᱟᱱᱟᱢ ᱠᱚ᱾ ᱤᱧᱟᱹᱜ ᱧᱩᱛᱩᱢ ᱯᱟᱨᱵᱚᱛᱤ ᱠᱤᱥᱠᱩ᱾ ᱤᱧᱟᱹᱜ ᱧᱩᱛᱩᱢ ᱢᱚᱱᱤᱠᱟ ᱥᱚᱨᱮᱱ᱾ ᱤᱧᱟᱹᱜ ᱧᱩᱛᱩᱢ ᱯᱩᱡᱟ ᱢᱩᱨᱢᱩ᱾ ᱦᱟᱥᱟ ᱵᱷᱟᱥᱟ ᱡᱤᱛᱠᱟᱹᱨ ᱢᱟᱦᱟ ᱨᱮ ᱟᱞᱮ ᱢᱤᱫᱴᱮᱱ ᱥᱮᱨᱮᱧ ᱞᱮ ᱟᱸᱡᱚᱢ ᱟᱯᱮᱭᱟ᱾ ᱢᱟ ᱛᱚᱵᱮ ᱞᱮ ᱮᱛᱚᱦᱚᱵ ᱫᱟ᱾ ᱚᱛᱮ ᱟᱲᱟᱝ ᱨᱟᱠᱟᱵ ᱥᱟᱹᱨᱤ, ᱚ, ᱚᱛ, ᱚᱜ, ᱚᱝ, ᱚᱭ᱾ ᱚᱛᱮ ᱟᱲᱟᱝ ᱨᱟᱠᱟᱵ ᱥᱟᱹᱨᱤ, ᱚ, ᱚᱛ, ᱚᱜ, ᱚᱝ, ᱚᱭ᱾ ᱡᱮᱜᱮᱛ ᱡᱮᱜᱮᱛ ᱪᱤᱛᱟᱹᱨ ᱠᱟᱵᱟᱨ ᱚᱞ ᱪᱤᱠᱤ ᱚᱞ᱾ ᱡᱮᱜᱮᱛ ᱡᱮᱜᱮᱛ ᱪᱤᱛᱟᱹᱨ ᱠᱟᱵᱟᱨ ᱚᱞ ᱪᱤᱠᱤ ᱚᱞ᱾ ᱟᱛᱮ ᱟᱲᱟᱝ ᱨᱟᱠᱟᱵ ᱥᱟᱹᱨᱤ, ᱟ, ᱟᱠ, ᱟᱡ, ᱟᱢ, ᱟᱣ᱾ ᱟᱛᱮ ᱟᱲᱟᱝ ᱨᱟᱠᱟᱵ ᱥᱟᱹᱨᱤ, ᱟ, ᱟᱠ, ᱟᱡ, ᱟᱢ, ᱟᱣ᱾ ᱚᱞ ᱪᱤᱠᱤ ᱛᱮ ᱚᱞᱚᱜ ᱫᱚ ᱥᱟᱹᱨᱤ ᱟᱹᱰᱤ ᱨᱟᱹᱥᱠᱟᱹ ᱟᱹᱭᱠᱟᱹᱜ᱾ ᱚᱞ ᱪᱤᱠᱤ ᱛᱮ ᱚᱞᱚᱜ ᱫᱚ ᱥᱟᱹᱨᱤ ᱟᱹᱰᱤ ᱨᱟᱹᱥᱠᱟᱹ ᱟᱹᱭᱠᱟᱹᱜ᱾ ᱤ ᱛᱮ ᱟᱲᱟᱝ ᱨᱟᱠᱟᱵ ᱥᱟᱹᱨᱤ, ᱤ, ᱤᱥᱤ, ᱤᱦᱚ, ᱤᱧ, ᱤ᱾ ᱤ ᱛᱮ ᱟᱲᱟᱝ ᱨᱟᱠᱟᱵ ᱥᱟᱹᱨᱤ, ᱤ, ᱤᱥᱤ, ᱤᱦᱚ, ᱤᱧ, ᱤ᱾ ᱚᱞ ᱪᱤᱠᱤ ᱤᱛᱟᱹ ᱵᱚ ᱮᱨᱟ ᱟᱵᱚ ᱠᱷᱮᱨᱣᱟᱲ ᱵᱤᱨ᱾ ᱚᱞ ᱪᱤᱠᱤ ᱤᱛᱟᱹ ᱵᱚ ᱮᱨᱟ ᱟᱵᱚ ᱠᱷᱮᱨᱣᱟᱲ ᱵᱤᱨ᱾ ᱩ ᱛᱮ ᱟᱲᱟᱝ ᱨᱟᱠᱟᱵ ᱥᱟᱹᱨᱤ, ᱩ, ᱩᱪᱩ, ᱩᱫᱩ, ᱩᱲᱩ, ᱩᱭ᱾ ᱩ ᱛᱮ ᱟᱲᱟᱝ ᱨᱟᱠᱟᱵ ᱥᱟᱹᱨᱤ, ᱳ ᱩᱪᱩ ᱩᱛᱩ ᱩᱲᱩ ᱩᱭ᱾ ᱨᱟᱹᱜᱷᱩ ᱢᱩᱨᱢᱩᱭ ᱞᱟᱹᱭᱟᱠᱟᱜᱼᱟ, ᱚᱞᱚᱜ ᱵᱚ ᱦᱟᱨᱟ ᱵᱩᱨᱩᱭ᱾ ᱨᱟᱹᱜᱷᱩ ᱢᱩᱨᱢᱩᱭ ᱞᱟᱹᱭᱟᱠᱟᱜᱼᱟ, ᱚᱞᱚᱜ ᱵᱚ ᱦᱟᱨᱟ ᱵᱩᱨᱩᱭ᱾ ᱮ ᱛᱮ ᱟᱲᱟᱝ ᱨᱟᱠᱟᱵ ᱥᱟᱹᱨᱤ, ᱮ ᱮᱯᱮᱴ ᱮᱱ ᱮᱲ᱾ ᱮ ᱛᱮ ᱟᱲᱟᱝ ᱨᱟᱠᱟᱵ ᱥᱟᱹᱨᱤ, ᱮ ᱮᱯᱮᱴ ᱮᱱ ᱮᱲ᱾ ᱮᱴᱟᱜ ᱵᱟᱹᱭᱨᱤ ᱠᱷᱚᱱ ᱡᱷᱟᱹᱞᱤ ᱥᱟᱹᱨᱤ᱾ ᱱᱤᱛᱟᱜ ᱠᱷᱚᱵᱚᱨ ᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱟᱱᱟᱢ ᱠᱚᱴᱷᱮᱱ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾